ᱫᱚᱛᱚᱢ ᱵᱟᱢ ᱟᱹᱜᱩ ᱠᱟᱜᱼᱟ? ᱥᱟᱹᱲᱤᱢ ᱟᱹᱜᱩ ᱠᱟᱜ ᱛᱟᱦᱮᱱ ᱫᱚ᱾ ᱮ ᱴᱷᱤᱞᱤ, ᱫᱚᱢᱮᱢ ᱨᱟᱹᱥᱠᱟᱹᱜ ᱠᱟᱱᱟ ᱵᱟ? ᱞᱟᱸᱫᱟ ᱧᱚᱜ ᱢᱮ᱾ ᱦᱳᱭ, ᱨᱟᱹᱥᱠᱟᱹᱜ ᱠᱟᱱ ᱠᱷᱟᱹᱛᱤᱨ ᱤᱧ ᱞᱟᱸᱫᱟᱭᱮᱫᱼᱟ᱾ ᱵᱟᱢ ᱥᱟᱵᱚᱱᱮᱭᱟ? ᱵᱟᱝᱟ, ᱥᱟᱵᱚᱱ ᱫᱚ ᱵᱟᱝᱟ᱾ ᱪᱮᱫᱟᱜ? ᱯᱩᱨᱟᱹ ᱞᱟᱝ ᱵᱮᱜᱽ ᱠᱚᱭ ᱥᱟᱢᱵᱟᱣ ᱦᱟᱱᱛᱮ ᱚᱲᱟᱜ ᱥᱮᱫ᱾ ᱵᱮᱜᱽ ᱱᱟᱦᱟᱜ ᱵᱟᱭ ᱠᱚ ᱵᱷᱮᱡᱟ ᱠᱮᱫᱟ, ᱦᱮᱡ ᱮᱱᱟᱭ, ᱟᱫᱚ ᱟᱹᱨᱩᱵ ᱵᱟᱲᱟ ᱠᱮᱫᱮ ᱛᱮ ᱟᱫᱚ ᱵᱮᱜᱽ ᱠᱚ ᱱᱟᱦᱟᱜ ᱵᱟᱭ ᱱᱟᱦᱟᱜ ᱮᱠᱫᱚᱢ ᱯᱩᱨᱟᱹ ᱦᱟᱱᱮ ᱢᱟᱨᱟᱝ ᱚᱲᱟᱜ ᱥᱮᱫ ᱮ ᱵᱟᱭ ᱠᱟᱜ ᱛᱮ᱾ ᱚᱱᱟ ᱟᱫᱚ ᱵᱮᱜᱽ ᱨᱮ ᱠᱩᱨᱠᱩᱨᱮ ᱠᱚᱰᱨᱟ ᱯᱟᱱᱛᱮ ᱧᱚᱜ᱾ ᱦᱮᱸ, ᱮᱲᱮ ᱯᱟᱱᱛᱮ ᱠᱟᱜ ᱪᱮᱫ ᱞᱮᱠᱟ? ᱟᱫᱚ ᱱᱟᱦᱟᱜ ᱟᱞᱮ ᱞᱮ ᱢᱮᱱᱮᱫᱼᱟ, ᱞᱟᱹᱰᱩ ᱫᱚ ᱛᱤᱨᱮᱢ ᱟᱹᱜᱩᱭᱟ? ᱟᱸᱡᱚᱢ ᱧᱟᱢ ᱠᱮᱫ ᱠᱷᱟᱱ ᱫᱚ ᱨᱟᱱ ᱨᱚᱲᱮ ᱟᱹᱜᱩ ᱠᱮᱜᱼᱟ᱾ ᱯᱩᱨᱟᱹ ᱱᱟ ᱢᱟᱠᱟᱨ ᱢᱩᱠᱩᱨ ᱵᱟᱥᱮ᱾ ᱢᱟᱲᱟᱝ ᱫᱚ ᱪᱟᱞᱟᱣ ᱠᱟᱱ ᱫᱚ ᱚᱱᱟ ᱜᱮ ᱯᱟᱱᱛᱮᱭᱟ ᱵᱩᱡᱷᱟᱹᱣ᱾ ᱵᱟᱝᱟ, ᱤᱧ ᱫᱚ ᱟᱹᱣᱨᱤ ᱯᱟᱱᱛᱮ, ᱤᱧ ᱫᱚ ᱜᱮ ᱢᱮᱛᱟᱹᱧ ᱠᱟᱱᱟ, "ᱦᱚᱯᱚᱱ ᱴᱤ ᱯᱟᱸᱡᱟᱭ ᱛᱟᱞᱟᱝ ᱢᱮ᱾" ᱛᱚ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧ ᱫᱚ ᱤᱨᱤᱞᱤᱧ ᱠᱚᱲᱟ ᱟᱹᱰᱤ ᱵᱟᱦᱨᱮ ᱫᱤᱥᱚᱢ ᱩᱴᱷᱟᱹᱣ ᱞᱮᱱᱟ, ᱦᱟᱭᱫᱨᱟᱵᱟᱫ ᱥᱮᱱ᱾ ᱚᱸᱰᱮ ᱠᱷᱚᱱ ᱠᱟᱹᱢᱤ ᱠᱟᱛᱮ ᱨᱩᱣᱟᱹᱲ ᱦᱮᱡ ᱟᱠᱟᱱᱟ᱾ ᱟᱨ ᱧᱮᱞ ᱫᱟᱲᱮᱭᱟᱜᱼᱟ ᱯᱮ, ᱯᱩᱨᱟᱹ ᱦᱤᱨᱳ ᱴᱟᱯ ᱴᱚᱯ ᱠᱟᱛᱮ ᱦᱮᱡ ᱟᱠᱟᱱᱟ᱾ ᱟᱨ ᱱᱤᱛᱚᱜ ᱱᱚᱰᱮ ᱠᱟᱹᱴᱤᱡ ᱠᱚ ᱡᱟᱸᱜᱟ ᱛᱤ ᱠᱚ ᱟᱹᱨᱩᱵ ᱧᱚᱜᱮᱭᱟ᱾ ᱟᱨ ᱴᱷᱤᱠ ᱜᱮᱭᱟ ᱛᱟᱵᱚᱱ᱾ ᱪᱮ ᱵᱩᱰᱷᱤ, ᱨᱮᱰᱤ ᱨᱮ ᱛᱚ ᱞᱟᱹᱰᱩᱢ ᱡᱚᱢᱟ ᱛᱚ? ᱡᱳᱨ ᱧᱚᱜ ᱦᱚᱸᱭ ᱢᱟ, ᱦᱚᱸ ᱠᱟᱱᱟ᱾ ᱟᱪᱪᱷᱟ, ᱴᱷᱤᱠ ᱜᱮᱭᱟ᱾ ᱟᱨ ᱜᱤᱫᱽᱨᱟᱹ ᱫᱚ ᱨᱩᱣᱟᱹᱜ ᱠᱟᱱᱟ, ᱨᱟᱱ ᱠᱚ ᱮᱢᱟᱭ ᱠᱟᱱᱟ, ᱱᱚᱰᱮ ᱧᱮᱞ ᱫᱟᱲᱮᱭᱟᱭ ᱠᱟᱱᱟ ᱯᱮ᱾ ᱟᱨ ᱱᱚᱰᱮ ᱡᱚᱱᱚᱜ ᱠᱚ ᱜᱟᱞᱟᱝᱮᱜᱼᱟ, ᱟᱭᱳᱭ ᱜᱟᱞᱟᱝᱮᱜᱼᱟ᱾ ᱮ ᱠᱷᱟᱥᱟ ᱛᱮ ᱟᱹᱜᱩᱭ ᱢᱮ ᱟᱢ ᱫᱚ᱾ ᱞᱟᱹᱰᱩ ᱠᱚ, ᱞᱟᱹᱰᱩ ᱠᱚ ᱫᱮ᱾ ᱦᱮᱸ? ᱟᱹᱨᱩᱵ ᱮᱢ? ᱫᱟᱲᱮᱭᱟᱭ ᱠᱟᱱᱟ ᱯᱮ᱾ ᱵᱟᱥ᱾ ᱫᱚᱛᱚᱢ ᱵᱟᱢ ᱟᱹᱜᱩ ᱠᱟᱜᱼᱟ? ᱥᱟᱹᱲᱤᱢ ᱟᱹᱜᱩ ᱠᱟᱜ ᱛᱟᱦᱮᱱ ᱫᱚ᱾ ᱮ ᱴᱷᱤᱞᱤ, ᱫᱚᱢᱮᱢ ᱨᱟᱹᱥᱠᱟᱹᱜ ᱠᱟᱱᱟ ᱵᱟ? ᱞᱟᱸᱫᱟ ᱧᱚᱜ ᱢᱮ᱾ ᱦᱳᱭ, ᱨᱟᱹᱥᱠᱟᱹᱜ ᱠᱟᱱ ᱠᱷᱟᱹᱛᱤᱨ ᱤᱧ ᱞᱟᱸᱫᱟᱭᱮᱫᱼᱟ᱾ ᱵᱟᱢ ᱥᱟᱵᱚᱱᱮᱭᱟ? ᱵᱟᱝᱟ, ᱥᱟᱵᱚᱱ ᱫᱚ ᱵᱟᱝᱟ᱾ ᱪᱮᱫᱟᱜ? ᱵᱟᱝ ᱜᱮ᱾ ᱥᱟᱵᱚᱱᱮᱢ ᱵᱮᱥ ᱫᱷᱟᱨᱟ, ᱵᱟᱥ ᱠᱟᱴᱠᱚᱢ ᱮᱢ ᱱᱟᱦᱟᱜ᱾ ᱵᱟᱝᱟ᱾ ᱪᱮᱫᱟᱜ? ᱵᱟᱭᱚ᱾ ᱢᱮᱛᱟᱭ ᱠᱟᱱᱟ ᱠᱟᱴᱠᱚᱢ ᱮᱢ, ᱠᱟᱴᱠᱚᱢ ᱮᱢ᱾ ᱵᱟᱭ ᱯᱟᱹᱛᱭᱟᱹᱜᱼᱟ᱾ ᱵᱟᱠᱚ ᱠᱟᱴᱠᱚᱢ ᱠᱚᱣᱟ ᱥᱮ? ᱚ, ᱵᱟᱠᱚ ᱠᱟᱴᱠᱚᱢ ᱠᱚᱣᱟ, ᱵᱩᱡᱷᱟᱹᱣ ᱠᱮᱜᱼᱟᱢ? ᱡᱚᱦᱟᱨᱟᱭ ᱢᱮ, ᱵᱟᱥ᱾ ᱥᱟᱹᱲᱤ ᱩᱰᱩᱠ ᱢᱮ ᱫᱮ ᱯᱚᱠᱮᱴ ᱠᱷᱚᱱ᱾ ᱪᱮᱫ ᱪᱷᱩᱣᱟ ᱟᱢ ᱦᱚᱸ ᱟᱹᱨᱩᱵ ᱮᱢ? ᱦᱮᱸ? ᱪᱚ, ᱴᱷᱤᱠ ᱜᱮᱭᱟ᱾ ᱛᱚ, ᱞᱟᱹᱰᱩ ᱠᱚ ᱡᱚᱢ ᱵᱟᱲᱟ ᱦᱩᱭ ᱞᱮᱱ ᱜᱮ᱾ ᱠᱟᱹᱢᱤ ᱠᱚ ᱦᱮᱡ ᱟᱠᱟᱱᱟ ᱥᱮ ᱵᱟᱯᱞᱟ ᱵᱤᱥᱚᱭ, ᱚᱱᱟ ᱠᱚ ᱨᱚᱯᱚᱲ ᱵᱟᱲᱟ ᱦᱩᱭᱩᱜ ᱠᱟᱱᱟ᱾ ᱵᱟ, ᱦᱮᱸ? ᱪᱮᱫ ᱞᱮᱠᱟ? ᱛᱤᱱᱟᱹᱜ ᱢᱟᱨᱟᱝ ᱫᱟᱫᱟ ᱠᱟᱱ ᱛᱟᱭ, ᱡᱮᱦᱮᱛᱩ ᱱᱟᱜ ᱵᱮᱥ ᱧᱚᱜ ᱜᱮ ᱮᱢᱟᱭ᱾ ᱪᱮᱫ ᱞᱮᱠᱟ? ᱵᱚᱥ ᱛᱤᱱᱟᱹᱜ? ᱡᱟᱜᱮ᱾ ᱛᱤᱱᱟᱹᱜ ᱭᱟ? ᱛᱤᱱᱟᱹᱜ ᱢᱮᱱᱟᱜᱼᱟ ᱤᱭᱟᱹ ᱨᱮ, ᱟᱵᱚ ᱫᱩᱱᱤᱭᱟᱹ ᱨᱮ, ᱱᱚᱣᱟ ᱵᱟᱨᱤᱯᱚᱫᱟ ᱮᱨᱤᱭᱟ ᱨᱮ ᱛᱤᱱᱟᱹᱜ ᱵᱚᱥ ᱢᱮᱱᱟᱜᱼᱟ ᱡᱚᱛᱚ᱾ ᱟᱪᱪᱷᱟ, ᱴᱷᱤᱠ ᱜᱮᱭᱟ ᱛᱚᱵᱮ᱾ ᱴᱷᱤᱠ ᱜᱮᱭᱟ, ᱞᱟᱹᱭ ᱢᱮ᱾ ᱫᱮ, ᱫᱮ, ᱞᱟᱹᱰᱩ ᱠᱚ, ᱞᱟᱹᱰᱩ ᱠᱚ ᱫᱮ᱾ ᱟᱫᱚ ᱥᱮ ᱦᱮᱡ ᱜᱮ ᱵᱟᱢ ᱦᱤᱡᱩᱜ ᱠᱟᱱ ᱛᱟᱞᱟᱝ ᱫᱚ, ᱦᱮᱸ? ᱫᱮ, ᱪᱷᱩᱲᱤ ᱞᱟᱹᱰᱩ ᱠᱚ ᱫᱮ, ᱩᱰᱩᱠ ᱢᱮ ᱫᱮ᱾ ᱛᱮ ᱵᱟᱥ, ᱞᱟᱹᱰᱩ ᱠᱚ ᱩᱰᱩᱠ ᱯᱮ᱾ ᱦᱚᱨᱚᱜ ᱪᱤᱱ ᱠᱟᱫᱮᱭᱟ ᱠᱚ᱾ ᱦᱚᱨᱚᱜ ᱪᱤᱱ ᱠᱟᱫᱮᱭᱟ ᱠᱚ᱾ ᱮ ᱵᱟᱵᱟ ᱨᱮ᱾ ᱜᱮᱞᱚ ᱜᱚᱫ ᱱᱟᱭ ᱛᱚᱵᱮ᱾ ᱟᱨ ᱟᱢ ᱱᱚᱰᱮ, ᱱᱚᱰᱮ, ᱱᱚᱰᱮ ᱢᱩᱥᱟᱹ ᱟᱴᱮᱫ ᱢᱮ᱾ ᱱᱤᱡᱮ ᱛᱮᱧ ᱠᱤᱨᱤᱧ ᱠᱟᱫᱟ, ᱟᱡ ᱵᱟᱹᱵᱩ ᱠᱤᱨᱤᱧ ᱠᱟᱫᱟ᱾ ᱟᱨ ᱢᱩᱥᱟᱹᱢ ᱟᱴᱮᱫᱮᱜᱼᱟ᱾ ᱪᱮᱫ ᱠᱷᱟᱹᱛᱤᱨ ᱛᱮᱢ ᱟᱴᱮᱫ ᱦᱚᱪᱚᱧ ᱠᱟᱱᱟ? ᱦᱮᱱᱟᱝ ᱠᱷᱚᱱᱮᱢ ᱨᱚᱦᱚᱭᱮᱜᱼᱟ, ᱫᱤᱱ ᱥᱟᱨᱟ ᱱᱚᱰᱮ ᱵᱩᱥᱟᱹ ᱟᱴᱮᱫ᱾ ᱱᱚᱰᱮ ᱞᱟᱹᱰᱩ ᱡᱚᱢ ᱦᱩᱭᱩᱜᱼᱟ ᱱᱟᱦᱟᱜ᱾ ᱫᱮ, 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 ᱚᱱᱟ ᱠᱚᱛᱮ ᱠᱟᱴᱟᱠᱟᱴᱤ ᱜᱚᱫ ᱯᱮ ᱫᱮ᱾ ᱥᱤᱛᱩᱝ ᱨᱮ ᱟᱹᱰᱤ ᱡᱳᱨ ᱥᱤᱛᱩᱝ ᱠᱟᱱᱟ᱾ ᱤᱧᱤᱧ ᱡᱚᱢ ᱛᱮ ᱚᱲᱟᱜ ᱥᱮᱱ ᱤᱧ ᱩᱴᱷᱟᱹᱣ ᱞᱟᱹᱜᱤᱫ, ᱚᱱᱟᱛᱮᱧ ᱞᱟᱜᱮᱫ ᱠᱟᱹᱱᱟᱹᱧ᱾ ᱪᱚᱞᱚ, ᱪᱚᱞᱚ᱾ ᱮᱭ, ᱟᱨ ᱚᱠᱚᱭ ᱤᱧ ᱥᱟᱞᱟᱜ ᱵᱤᱱ ᱪᱟᱞᱟᱜᱼᱟ? ᱦᱮᱸ? ᱛᱮᱦᱮᱧ ᱫᱚ ᱵᱟᱝᱟ? ᱵᱟᱯᱮ ᱪᱟᱞᱟᱜᱼᱟ, ᱤᱧ ᱮᱠᱞᱟᱧ ᱪᱟᱞᱟᱜᱼᱟ᱾ ᱫᱮ ᱞᱟᱜᱮ᱾ ᱱᱤᱛᱚᱜ ᱫᱚ ᱱᱚᱣᱟ ᱠᱟᱭᱨᱟ ᱵᱤᱞᱤ ᱠᱚ ᱦᱟᱹᱴᱤᱧ ᱵᱟᱲᱟ ᱦᱩᱭᱩᱜ ᱞᱟᱹᱜᱤᱫ᱾ ᱟᱯᱮ ᱦᱤᱞᱤ ᱦᱟᱹᱴᱤᱧ ᱟᱠᱚᱣᱟᱭ᱾ ᱦᱮᱸ? ᱡᱩᱨᱤ ᱨᱮᱫᱚ ᱚᱠᱟᱨᱮᱢ ᱥᱟᱢᱵᱟᱣᱮᱜᱼᱟ? ᱦᱮᱸ? ᱡᱳᱨ ᱡᱳᱨ ᱨᱚᱲ ᱢᱮ᱾ ᱦᱮᱸ᱾ ᱢᱤᱢᱤᱫᱴᱤᱡ ᱜᱮᱭᱟ, ᱟᱫᱚ ᱛᱤᱱᱟᱹᱜ ᱮᱢ ᱠᱷᱚᱡᱚᱜ ᱠᱟᱱᱟ? ᱞᱟᱹᱰᱩ ᱦᱟᱹᱴᱤᱧ ᱪᱟᱹᱞᱩ ᱟᱠᱟᱱᱟ᱾ ᱱᱚᱣᱟ ᱴᱷᱩᱲᱤ ᱜᱮᱫ ᱢᱮ᱾ ᱱᱚᱣᱟ ᱜᱮᱫ ᱢᱮ, ᱜᱮᱫ ᱢᱮ᱾ ᱡᱚᱢ ᱢᱮ, ᱚᱱᱟ ᱦᱚᱸ ᱜᱮᱫ ᱢᱮ᱾ ᱱᱚᱣᱟ ᱱᱟᱦᱟᱜ ᱵᱟᱹᱵᱩ ᱱᱟᱦᱟᱜ ᱟᱢ ᱚᱱᱟ ᱵᱟᱭ ᱦᱟᱛᱟᱣᱟ᱾ ᱪᱮᱫ ᱠᱟᱱᱟ ᱴᱷᱩᱲᱤ? ᱪᱮᱫ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ? ᱟᱪᱪᱷᱟ᱾ ᱮ ᱢᱟ, ᱵᱟᱹᱧ ᱜᱮᱫ ᱫᱟᱲᱮᱭᱟᱜ ᱠᱟᱱᱟ᱾ ᱛᱟᱞᱟᱛᱮ ᱢᱟᱲᱟᱝ ᱠᱷᱟᱹᱲ ᱢᱮ ᱠᱩᱝᱠᱞᱤ᱾ ᱱᱚᱝᱠᱟ ᱛᱮ ᱛᱚ? ᱛᱟᱞᱟ ᱛᱮ ᱱᱟ᱾ ᱮ, ᱱᱩᱭ ᱫᱚ ᱱᱟ ᱵᱟᱭ ᱵᱟᱲᱟᱭᱟ, ᱱᱩᱭ ᱚᱸᱰᱚ ᱫᱚ᱾ ᱱᱮ, ᱦᱟᱯᱮ ᱱᱟᱣᱟ ᱚᱸᱰᱚ ᱜᱮᱯᱮ ᱵᱷᱮᱡᱟ ᱠᱟᱫᱮ ᱫᱚ᱾ ᱟᱨ ᱵᱟᱹᱵᱩ, ᱵᱮᱥᱟᱜ ᱵᱤᱱ ᱟᱹᱜᱩ ᱟᱠᱟᱫ ᱛᱚ᱾ ᱵᱮᱥ ᱜᱮᱭᱟ᱾ ᱟᱨ ᱛᱩᱨᱵᱩᱡᱽ ᱵᱤᱞᱤ ᱱᱤᱛᱚᱜ ᱫᱚ ᱡᱚᱢ ᱦᱩᱭᱩᱜᱼᱟ ᱥᱤᱛᱩᱝ ᱨᱮ᱾ ᱵᱟᱥ, ᱱᱚᱣᱟ ᱟᱢ 14ᱴᱤ ᱜᱟᱱᱮᱢ ᱥᱮ ᱛᱤᱱᱟᱹᱜ, 11-12ᱴᱤ ᱜᱟᱱ ᱯᱤᱥ ᱢᱮ᱾ ᱚᱠᱟ? ᱢᱤᱫᱴᱤᱡ, ᱵᱟᱨᱭᱟ, ᱯᱮᱭᱟ, ᱯᱩᱱᱭᱟᱹ, ᱢᱚᱬᱮ ᱜᱚᱴᱤᱡ᱾ ᱢᱤᱫᱴᱤᱡ ᱛᱩᱨᱵᱩᱡᱽ ᱞᱮ ᱜᱮᱫ ᱠᱮᱜᱼᱟ᱾ ᱪᱮᱫ ᱞᱮᱠᱟ? ᱵᱮᱥ ᱵᱩᱡᱷᱟᱹᱜ ᱠᱟᱱᱟ᱾ ᱟᱨ ᱱᱩᱭ ᱡᱩᱢᱲᱤ ᱯᱮ ᱧᱮᱞ ᱫᱟᱲᱮᱭᱟᱭ ᱠᱟᱱᱟ, ᱟᱹᱰᱤ ᱡᱳᱨᱮ ᱡᱚᱢᱮᱜᱼᱟ᱾ ᱟᱨ ᱤᱧ ᱦᱚᱸ ᱡᱩᱢᱲᱤ ᱜᱮ ᱰᱷᱮᱨ ᱰᱷᱮᱨᱤᱧ ᱡᱚᱢᱮᱜᱼᱟ᱾ ᱟᱨ ᱱᱩᱭ ᱛᱟᱨᱟ ᱢᱤᱫᱴᱤᱡ ᱡᱩᱢᱲᱤ, ᱱᱩᱭ ᱫᱚ ᱤᱧᱡᱮᱠᱥᱚᱱ ᱠᱚ ᱮᱢ ᱠᱟᱣᱫᱮᱭᱟ᱾ ᱤᱧᱡᱮᱠᱥᱚᱱ ᱦᱚᱸᱭ ᱡᱚᱢ ᱟᱠᱟᱫᱼᱟ, ᱨᱟᱱ ᱦᱚᱸᱭ ᱡᱚᱢ ᱟᱠᱟᱫᱼᱟ, ᱞᱟᱹᱰᱩ ᱦᱚᱸᱭ ᱡᱚᱢ ᱟᱠᱟᱫᱼᱟ᱾ ᱵᱟᱪᱷᱩᱣᱟ, ᱟᱢ ᱫᱚᱢ ᱡᱚᱢ ᱵᱷᱟᱜᱟᱣᱮᱱᱟ? ᱡᱚᱢ ᱵᱷᱟᱜᱟᱣᱮᱱᱟ, ᱛᱤᱱᱟᱹᱜ ᱮᱢ ᱡᱚᱢᱟ? ᱟᱨ ᱵᱩᱰᱷᱤ, ᱟᱢ ᱫᱚ? ᱟᱨᱚ ᱪᱮᱫ ᱠᱚᱢ ᱦᱟᱞᱟᱝ ᱵᱟᱲᱟᱭᱮᱫᱼᱟ? ᱚᱱᱟ ᱫᱚ ᱵᱟᱠᱚ ᱡᱚᱢᱟ, ᱫᱚ ᱡᱚᱢ ᱥᱤᱴᱷᱟᱹ ᱟᱠᱟᱫ ᱫᱚᱢ᱾ ᱜᱤᱰᱤ ᱠᱟᱜ ᱠᱟᱱᱟ᱾ ᱦᱮᱸ? ᱚᱠᱟ ᱠᱷᱚᱱᱟᱜ ᱵᱩᱰᱷᱤ? ᱚᱱᱟ ᱫᱚ ᱟᱞᱚᱢ ᱤᱫᱤᱭᱟ ᱚᱲᱟᱜ ᱫᱚ᱾ ᱡᱚᱢ ᱥᱤᱴᱷᱟᱹ ᱠᱚ ᱦᱟᱞᱟᱝ ᱡᱚᱝᱟᱜ ᱠᱟᱱᱟ ᱥᱮ ᱪᱮᱫ ᱞᱮᱠᱟ? ᱢᱟᱢᱟ ᱜᱷᱟᱨ ᱨᱮ? ᱢᱟᱢᱟ ᱜᱷᱟᱨ ᱵᱤᱴᱤ᱾ ᱨᱤᱞᱤᱝ ᱠᱚᱲᱟ ᱫᱚ ᱠᱩᱨᱠᱩᱨᱤ ᱯᱷᱮᱠᱴᱨᱤ ᱨᱮ ᱠᱟᱹᱢᱤ ᱠᱟᱱ ᱛᱟᱦᱮᱱᱮ᱾ ᱟᱫᱚᱭ ᱞᱟᱹᱭ ᱞᱟᱜᱼᱟ ᱡᱮ ᱠᱩᱨᱠᱩᱨᱤ ᱦᱚᱛᱠᱟᱹᱱ ᱟᱹᱜᱩ ᱠᱮᱭᱟᱭ᱾ ᱟᱫᱚ ᱩᱱᱤ ᱫᱚ ᱯᱮ ᱧᱮᱞ ᱫᱟᱲᱮᱭᱟᱭᱟ, ᱩᱱᱤ ᱡᱩᱢᱵᱽᱲᱤ ᱫᱚ ᱵᱮᱥ ᱵᱟᱭ ᱵᱩᱡᱷᱟᱹᱜ ᱠᱟᱱᱟ᱾ ᱟᱫᱚ ᱵᱩᱞᱩᱝ ᱢᱟᱹᱨᱤᱪ ᱞᱟᱜᱟᱣ ᱠᱟᱛᱮ ᱡᱚᱢ ᱧᱚᱜ ᱦᱩᱭᱩᱜᱼᱟ, ᱛᱚᱵᱩ ᱪᱮᱫ ᱞᱮᱠᱟ ᱵᱩᱡᱷᱟᱹᱜ ᱠᱟᱱᱟ᱾ ᱯᱟᱴᱷᱩᱲᱤ, ᱫᱩ ᱫᱩ ᱛᱷᱟᱹᱨᱤ ᱟᱹᱜᱩᱭ ᱢᱮ ᱫᱩ᱾ ᱠᱩᱨᱠᱩᱨᱤ ᱱᱟᱦᱟᱜ ᱱᱤᱢᱟ ᱠᱩᱨᱠᱩᱨᱤ ᱫᱚᱠᱟᱱ ᱨᱮ, ᱠᱩᱨᱠᱩᱨᱤ ᱠᱳᱢᱯᱟᱱᱤ ᱨᱮ ᱠᱟᱹᱢᱤ ᱠᱟᱱ ᱛᱟᱦᱮᱱᱟ, ᱟᱫᱚ ᱞᱟᱹᱭ ᱞᱟᱜᱼᱟ ᱟᱹᱜᱩ ᱦᱚᱴᱚ ᱠᱟᱱ᱾ ᱟᱫᱚ ᱢᱟᱦᱮ ᱪᱮᱫ ᱞᱮᱠᱟ ᱞᱟᱹᱭ ᱧᱚᱜ ᱢᱮ ᱟᱢᱛᱮ᱾ ᱟᱫᱚ ᱪᱮᱫ? ᱟᱞᱮ ᱠᱟᱱ ᱜᱮᱭᱟ ᱢᱚᱦᱟᱱ ᱯᱤᱴᱩᱠ᱾ ᱟᱨ ᱯᱩᱨᱟᱹ ᱞᱟᱝ ᱵᱮᱜᱽ ᱠᱚᱭ ᱥᱟᱢᱵᱟᱣᱟ ᱦᱟᱱᱛᱮ ᱚᱲᱟᱜ ᱥᱮᱫ ᱨᱮ᱾ ᱵᱮᱜᱽ ᱱᱟᱦᱟᱜ ᱵᱟᱭ ᱠᱚ ᱵᱷᱮᱡᱟ ᱠᱮᱫᱟ, ᱦᱮᱡ ᱮᱱᱟᱭ, ᱟᱫᱚ ᱟᱹᱨᱩᱵ ᱵᱟᱲᱟ ᱠᱮᱫᱮ ᱛᱮ ᱟᱫᱚ ᱵᱮᱜᱽ ᱠᱚ ᱱᱟᱦᱟᱜ ᱵᱟᱭ ᱮᱫᱟ ᱱᱟᱦᱟᱜ᱾ ᱮᱠᱫᱚᱢ ᱯᱩᱨᱟᱹ ᱦᱟᱱᱮ ᱢᱟᱨᱟᱝ ᱚᱲᱟᱜ ᱥᱮᱫ ᱮ ᱵᱟᱭ ᱠᱟᱜ ᱛᱮ᱾ ᱚᱱᱟ ᱟᱫᱚ ᱵᱮᱜᱽ ᱨᱮ ᱠᱟᱨ ᱠᱟᱨ ᱵᱮᱜᱽ ᱨᱮ ᱠᱩᱨᱠᱩᱨᱮ ᱠᱚᱲᱨᱟᱭ ᱯᱟᱱᱛᱮ ᱧᱚᱜ᱾ ᱦᱮᱸ, ᱮᱲᱮ ᱯᱟᱱᱛᱮ ᱯᱟᱱᱛᱮ ᱠᱟᱜ ᱪᱮᱫ ᱞᱮᱠᱟ? ᱟᱫᱚ ᱱᱟᱦᱟᱜ ᱟᱞᱮ ᱞᱮ ᱢᱮᱱᱮᱫᱼᱟ, ᱞᱟᱹᱰᱩ ᱫᱚ ᱛᱤᱨᱮᱢ ᱟᱹᱜᱩᱭᱟ? ᱟᱸᱡᱚᱢ ᱧᱟᱢ ᱠᱮᱫ ᱠᱷᱟᱱ ᱫᱚ ᱨᱟᱱ ᱨᱚᱲᱮ ᱟᱹᱜᱩ ᱠᱮᱜᱼᱟ᱾ ᱯᱩᱨᱟᱹ ᱱᱟ ᱢᱟᱠᱟᱨ ᱢᱩᱠᱩᱨ ᱵᱟᱥᱮ᱾ ᱢᱟᱲᱟᱝ ᱫᱚ ᱪᱟᱞᱟᱣ ᱠᱟᱱ ᱫᱚ ᱚᱱᱟ ᱜᱮ ᱯᱟᱱᱛᱮᱭᱮᱜᱼᱟ ᱵᱩᱡᱷᱟᱹᱣ᱾ ᱵᱟᱝᱟ, ᱤᱧ ᱫᱚ ᱟᱹᱣᱨᱤ ᱯᱟᱱᱛᱮ, ᱤᱧ ᱫᱚ ᱜᱮ ᱢᱮᱛᱟᱹᱧ ᱠᱟᱱᱟ, "ᱦᱚᱯᱚᱱ ᱴᱤ ᱯᱟᱸᱡᱟᱭ ᱛᱟᱞᱟᱝ ᱢᱮ, ᱡᱚᱢᱟ ᱞᱟᱝ ᱢᱮᱱᱛᱮ᱾" ᱪᱤᱪᱤ, ᱤᱧᱟᱹᱜ ᱫᱚᱥ ᱠᱮᱡᱤ᱾ ᱤᱧ ᱫᱚ ᱯᱟᱸᱡᱟᱭ ᱢᱮ, ᱡᱚᱢᱟ᱾ ᱴᱷᱤᱠ ᱜᱮᱭᱟ, ᱠᱩᱨᱠᱩᱨᱤ ᱫᱚ ᱪᱟᱵᱟᱭᱮᱱᱟ, ᱟᱨ ᱱᱤᱛᱚᱜ ᱞᱚᱥ ᱮᱱᱟ᱾ ᱩᱞᱮ ᱥᱟᱲᱟ ᱵᱟᱠᱚ ᱟᱹᱜᱩ ᱟᱹᱫᱤᱧᱟ ᱠᱩᱨᱠᱩᱨᱤ᱾ ᱠᱚᱰᱨᱟ ᱞᱟᱝ ᱮ ᱯᱟᱱᱛᱮᱭᱮᱜᱼᱟ ᱵᱮᱜᱽ ᱨᱮ᱾ ᱚᱱᱟ ᱢᱟ ᱯᱟᱹᱪᱩᱜ᱾ ᱪᱮᱫᱟᱜ ᱵᱟᱢ, ᱦᱮᱸ? ᱵᱟᱢ ᱟᱹᱜᱩ ᱞᱮᱜᱼᱟ, ᱪᱮᱫᱟᱜ? ᱦᱮᱸ, ᱟᱨᱦᱚᱸ ᱵᱟᱹᱦᱩ ᱠᱚᱢ ᱥᱟᱢᱵᱟᱣᱮᱫ ᱠᱚᱣᱟ ᱥᱮ ᱪᱮᱫ ᱞᱮᱠᱟ? ᱢᱟ ᱵᱟᱠᱷᱟᱱ ᱱᱚᱛᱮ ᱚᱲᱟᱜ ᱱᱚᱛᱮ ᱛᱮᱦᱮᱧ ᱟᱢ ᱤᱫᱤ ᱢᱮ, ᱤᱧ ᱫᱚ ᱠᱤᱨᱤᱧ ᱟᱠᱚ ᱱᱟᱹᱧ᱾ ᱛᱚ ᱴᱷᱤᱠ ᱜᱮᱭᱟ ᱛᱟᱵᱚᱱ, ᱟᱨ ᱛᱮᱦᱮᱧᱟᱜ ᱵᱞᱚᱜ ᱵᱷᱤᱰᱤᱭᱳ ᱫᱚ ᱱᱤᱝᱠᱟᱹ ᱜᱮ᱾ ᱟᱨ ᱵᱞᱚᱜ ᱵᱷᱤᱰᱤᱭᱳ ᱠᱚᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ, ᱥᱟᱵᱥᱠᱨᱟᱭᱤᱵ ᱠᱟᱜ ᱛᱟᱵᱚᱱ ᱯᱮ, ᱞᱟᱜᱮ ᱞᱟᱜᱮ 2000 ᱥᱟᱵᱥᱠᱨᱟᱭᱵᱟᱨ ᱥᱮᱴᱮᱨ ᱯᱮ᱾ ᱢᱟ ᱛᱚᱵᱮ᱾